ᱛᱩᱭᱩ ᱜᱚᱡ ᱞᱮ ᱪᱟᱞᱟᱜ ᱠᱟᱱᱟ ᱛᱮᱦᱮᱧ ᱫᱚ᱾ ᱟᱭᱢᱟ ᱫᱤᱱ ᱵᱟᱫᱽ ᱟᱞᱮ ᱥᱮᱫ ᱨᱮ ᱛᱩᱭᱩ ᱞᱮ ᱧᱟᱢ ᱠᱟᱫᱮᱭᱟ, ᱟᱹᱰᱤ ᱞᱟᱹᱴᱩ ᱵᱟᱡᱟᱨ ᱵᱤᱨ ᱠᱟᱱᱛᱮ᱾ ᱟᱫᱚ ᱧᱟᱢᱮᱫ ᱠᱚᱣᱟᱞᱮ ᱥᱮ ᱵᱟᱞᱮ ᱧᱟᱢ ᱠᱚᱣᱟ ᱦᱟᱸᱜ, ᱟᱨ ᱠᱚ ᱧᱟᱢ ᱞᱮᱱ ᱠᱷᱟᱡ ᱢᱟᱞᱮ ᱧᱮᱞ ᱦᱚᱪᱚ ᱯᱮᱭᱟᱹᱧ᱾ ᱱᱚᱜᱼᱚ ᱱᱚᱝᱠᱟ ᱥᱚᱲᱚᱠ ᱥᱚᱲᱚᱠ ᱞᱮ ᱪᱟᱞᱟᱜ ᱠᱟᱱᱟ᱾ ᱢᱤᱫ ᱜᱷᱟᱹᱲᱤ ᱵᱟᱫᱽ ᱠᱷᱟᱡ ᱜᱮ ᱜᱟᱡᱟᱲ ᱥᱮᱫ ᱞᱮ ᱵᱚᱞᱚᱜᱼᱟ᱾ ᱧᱮᱞ ᱫᱚᱞᱮ ᱧᱮᱞ ᱦᱚᱴᱚ ᱠᱟᱫᱮᱭᱟ, ᱞᱟᱜᱟ ᱩᱛᱟᱹᱨ ᱠᱟᱫᱮᱭᱟᱞᱮ, ᱧᱟᱢᱚᱜᱼᱟ ᱥᱮ ᱵᱟᱝ᱾ ᱱᱚᱣᱟ ᱫᱚ ᱥᱚᱲᱚᱠ ᱠᱟᱱᱟ, ᱛᱚ ᱱᱚᱣᱟᱴᱟᱜ ᱦᱚᱨ ᱦᱚᱨ ᱛᱮᱞᱮ ᱪᱟᱞᱟᱜᱼᱟ᱾ ᱯᱟᱹᱥᱤ ᱠᱟᱱᱟᱭ, ᱠᱩᱞᱟᱹᱭ ᱠᱟᱱᱟ᱾ ᱱᱚᱜᱼᱚ ᱱᱚᱣᱟ ᱜᱟᱡᱟᱲ ᱨᱮ ᱱᱚᱜᱼᱚᱭ ᱧᱮᱞ ᱠᱟᱜ ᱯᱮ, ᱩᱞ ᱫᱟᱨᱮ ᱢᱮᱱᱟᱜᱼᱟ ᱱᱚᱰᱮ᱾ ᱢᱤᱫ ᱵᱟᱨᱮ ᱡᱚ ᱵᱟᱲᱟᱣ ᱠᱟᱱᱟ, ᱧᱩᱨᱦᱟᱹ ᱟᱹᱫᱷᱤᱭᱮᱱᱟ᱾ ᱦᱟᱱᱠᱩ ᱦᱟᱱᱛᱮ ᱢᱮᱨᱚᱢ ᱠᱚ ᱪᱟᱨᱟ ᱞᱮᱫ ᱠᱚᱛᱮ ᱯᱟᱹᱥᱤᱭᱮᱱᱟ᱾ ᱩᱱᱤ ᱚᱱᱛᱮ ᱨᱮ ᱢᱤᱫ ᱦᱚᱲᱮ ᱧᱮᱞᱚᱜ ᱠᱟᱱ, ᱩᱱᱤ ᱜᱮ ᱪᱟᱨᱟ ᱠᱟᱛᱮ ᱯᱟᱹᱥᱤ ᱠᱟᱫᱮᱭᱟ᱾ ᱱᱩᱠᱩ ᱛᱟᱭ ᱢᱮᱨᱚᱢ, ᱱᱩᱠᱩ ᱯᱮ ᱧᱮᱞ ᱧᱟᱢᱮᱫ ᱠᱚ ᱠᱷᱟᱡ, ᱱᱩᱠᱩ ᱦᱟᱱᱛᱮ ᱱᱟᱛᱮ, ᱩᱱᱤ ᱜᱮ ᱯᱟᱹᱥᱤ ᱠᱟᱫᱮᱭᱟᱭ᱾ ᱧᱮᱞᱮᱭᱟᱵᱚᱱ ᱛᱤᱱᱟᱹᱜ ᱞᱟᱹᱴᱩᱣᱟᱭ, ᱟᱹᱰᱤ ᱡᱚᱢ ᱦᱩᱭᱩᱜᱼᱟ᱾ ᱟᱯᱮ ᱦᱚᱸ ᱦᱤᱡᱩᱜ ᱯᱮ, ᱡᱚᱢ ᱜᱚᱲᱚ ᱞᱮᱯᱮ ᱢᱤᱫ ᱵᱟᱨ ᱠᱩᱴᱤ᱾ ᱱᱚᱜᱼᱚ ᱱᱚᱝᱠᱟ ᱛᱮ ᱪᱟᱞᱟᱜ ᱦᱩᱭᱩᱜ ᱠᱟᱱᱟ ᱯᱟᱹᱥᱤ ᱴᱷᱮᱡ ᱫᱚ᱾ ᱯᱟᱹᱥᱤ ᱠᱟᱱ ᱜᱮᱭᱟ ᱯᱟᱥᱮᱡ, ᱦᱟᱹᱱᱠᱩ ᱟᱹᱰᱤ ᱰᱷᱮᱨ ᱠᱚ ᱧᱮᱞ ᱧᱟᱢᱚᱜ ᱠᱟᱱᱟ ᱠᱚᱲᱟ ᱠᱚ᱾ ᱱᱚᱣᱟ ᱫᱟᱜ ᱡᱟᱹᱯᱩᱫ ᱨᱮ ᱟᱹᱰᱤ ᱤᱱᱡᱚᱭ ᱦᱩᱭᱩᱜᱼᱟ, ᱟᱹᱰᱤ ᱡᱚᱢ ᱦᱩᱭᱩᱜᱼᱟ, ᱪᱟᱠᱷᱱᱟ ᱠᱚ ᱦᱩᱭᱩᱜᱼᱟ᱾ ᱟᱯᱮ ᱥᱮᱫ ᱦᱚᱸ ᱛᱩᱭᱩ ᱢᱮᱱᱟᱜ ᱠᱚ ᱠᱷᱟᱡ ᱚᱱᱠᱟ ᱜᱮ ᱞᱟᱹᱭ ᱯᱮ, ᱤᱫᱤ ᱞᱮᱯᱮ, ᱢᱟᱸᱜᱟᱣ ᱞᱮᱯᱮ, ᱜᱚᱡ ᱠᱚᱣᱟᱞᱮ᱾ ᱢᱮᱨᱚᱢ ᱵᱷᱤᱰᱤ ᱠᱚ ᱡᱟ ᱜᱮᱠᱚ ᱵᱟᱧᱪᱟᱜ ᱛᱟᱵᱚᱱᱟ᱾ ᱩᱱᱠᱩ ᱚᱸᱰᱮ ᱥᱟᱢᱱᱮ ᱥᱮᱫ ᱨᱮ ᱜᱚᱡ ᱠᱟᱫᱮ ᱜᱮᱭᱟ ᱠᱚ᱾ ᱩᱱᱠᱩ ᱚᱸᱰᱮ ᱯᱮ ᱧᱮᱞᱮᱫ ᱠᱚ ᱠᱷᱟᱡ, ᱩᱱᱠᱩ ᱠᱷᱟᱞᱮ ᱠᱟᱱᱟ ᱠᱚ ᱵᱟᱝ ᱫᱚ, ᱦᱮᱸ, ᱠᱷᱟᱞᱮ ᱠᱟᱱᱟ ᱠᱚ᱾ ᱴᱷᱤᱠ ᱜᱮᱭᱟ, ᱟᱨᱦᱚᱸ ᱪᱮᱫ ᱞᱮᱠᱟ ᱡᱤᱞ ᱩᱰᱩᱠᱚᱜ ᱠᱟᱱ ᱛᱟᱭᱟ ᱧᱮᱞ ᱦᱚᱪᱚ ᱯᱮᱭᱟᱹᱧ ᱦᱟᱸᱜ᱾ ᱱᱩᱭ ᱱᱚᱰᱮ ᱧᱮᱞᱮ ᱯᱮ, ᱟᱹᱰᱤ ᱢᱟᱨᱟᱝ ᱛᱩᱭᱩ ᱠᱟᱱ ᱜᱮᱭᱟᱭ᱾ ᱱᱩᱭ ᱟᱹᱰᱤ ᱪᱚᱨᱵᱤ ᱱᱩᱭ ᱛᱩᱭᱩ ᱫᱚ᱾ ᱟᱯᱮ ᱥᱮᱫ ᱢᱮᱱᱟᱜ ᱠᱚ ᱠᱷᱟᱡ ᱟᱨᱦᱚᱸ ᱚᱱᱠᱟ ᱞᱟᱹᱭ ᱞᱮᱯᱮ, ᱥᱟᱱᱟᱢ ᱛᱩᱭᱩ ᱞᱮ ᱡᱚᱢ ᱪᱟᱵᱟ ᱠᱚᱣᱟ ᱟᱨ ᱟᱯᱮ ᱦᱚᱸᱞᱮ ᱪᱮᱫ ᱟᱯᱮᱭᱟ᱾ ᱱᱩᱠᱤᱱ ᱫᱚ ᱟᱹᱰᱤ ᱡᱩᱠᱟᱹᱞ ᱠᱚᱲᱟ ᱠᱟᱱᱟ ᱠᱤᱱ ᱛᱩᱭᱩ ᱜᱚᱡ ᱫᱚ᱾ ᱥᱤᱢ ᱥᱩᱠᱨᱤ ᱞᱮᱠᱟ ᱠᱤᱱ ᱞᱟᱜᱟ ᱥᱟᱵ ᱠᱚᱣᱟ᱾ ᱦᱟᱹᱱᱤ ᱧᱮᱞᱮ ᱯᱮ, ᱪᱮᱫ ᱞᱮᱠᱟ ᱡᱷᱩᱠᱟᱹᱞ᱾ ᱦᱟᱹᱱᱤ ᱧᱮᱞᱮ ᱯᱮ᱾ ᱢᱟ ᱟᱢ ᱦᱚᱸ ᱱᱚᱛᱮ ᱠᱚᱭᱚᱜ ᱞᱮᱢ, ᱯᱟᱥᱮᱡ ᱡᱟᱦᱟᱸ ᱛᱤᱥ ᱠᱚ ᱵᱷᱟᱲᱟ ᱛᱟᱱᱮᱡ ᱵᱮᱱ᱾ ᱠᱚᱭᱚᱜ ᱞᱮᱢ ᱭᱟ᱾ ᱟᱯᱮ ᱪᱮᱫ ᱟᱹᱪᱩᱨ ᱧᱚᱜ ᱞᱮᱱ ᱜᱮ᱾ ᱦᱳᱭ, ᱫᱮᱠᱷᱚ, ᱧᱮᱞᱮ ᱯᱮ, ᱟᱹᱰᱤ ᱛᱟᱜᱽᱲᱟ ᱪᱚᱨᱵᱤ᱾ ᱦᱟᱹᱱᱤ ᱧᱮᱞᱮ ᱯᱮ, ᱱᱩᱭᱴᱟᱜ ᱜᱚᱲᱟ ᱪᱷᱩᱨᱤ ᱥᱟᱵ᱾ ᱟᱞᱮ ᱠᱚᱫᱚ ᱧᱮᱞ ᱥᱟᱸᱜᱮ ᱱᱚᱜᱼᱚᱭ ᱟᱭᱢᱟ ᱰᱷᱮᱨ, ᱢᱩᱫᱽ ᱨᱮ ᱢᱤᱫᱴᱮᱡ ᱫᱚ ᱩᱠᱩᱜ ᱠᱟᱱᱟ, ᱞᱟᱡᱟᱣ ᱢᱟᱪᱷᱟᱜ ᱠᱟᱱᱟᱭ᱾ ᱱᱤᱨᱟᱹ ᱞᱤᱢᱲᱟ ᱤᱡ ᱠᱟᱱᱟᱭ ᱱᱩᱭ ᱫᱚ᱾ ᱴᱷᱤᱠ ᱜᱮᱭᱟ, ᱛᱩᱭᱩ ᱠᱚ ᱟᱯᱮ ᱥᱮᱫ ᱠᱚ ᱪᱟᱞᱟᱜ ᱠᱷᱟᱡ ᱫᱚ ᱠᱚᱢᱮᱱᱴ ᱠᱟᱛᱮ ᱞᱟᱹᱭ ᱞᱮᱯᱮ᱾ ᱦᱟᱲᱟᱢ ᱢᱟᱪᱷᱟ ᱧᱚᱜ ᱠᱟᱱᱟᱭ᱾ ᱱᱚᱜᱼᱚᱭ ᱱᱤᱛᱚᱜ ᱫᱚ ᱠᱩᱴᱤ ᱥᱟᱹᱛ ᱠᱟᱱᱟ ᱦᱟᱸᱜ᱾ ᱟᱨ ᱢᱤᱫ ᱜᱷᱟᱹᱲᱤ ᱵᱟᱫᱽ ᱫᱚ ᱤᱥᱤᱱᱟᱜ ᱵᱚᱱ ᱧᱮᱞᱟ᱾ ᱧᱮᱞ ᱯᱮ ᱛᱤᱱᱟᱹᱜ ᱢᱚᱡᱽ ᱦᱟᱹᱨᱤ᱾ ᱮᱠᱫᱚᱢ ᱧᱟᱴᱟ᱾ ᱪᱚᱨᱵᱤ ᱠᱚ ᱱᱚᱜᱼᱚᱭ᱾ ᱪᱮᱫ? ᱪᱚᱨᱵᱤ᱾ ᱠᱟᱹᱲᱪᱩ ᱱᱤᱰᱮ᱾ ᱱᱚᱣᱟ ᱫᱚ ᱛᱩᱭᱩ ᱡᱤᱞ᱾ ᱚᱱᱮ ᱛᱚᱨᱟ ᱰᱮᱠᱪᱤ ᱨᱮ ᱢᱤᱫ ᱰᱮᱠᱪᱤ ᱠᱚ ᱢᱚᱸᱰᱷᱟ ᱠᱮᱫᱟ ᱩᱱᱠᱩ ᱠᱚᱲᱟ᱾ ᱵᱤᱨ ᱥᱮᱫ ᱨᱮᱜᱮ ᱜᱮᱫ ᱠᱩᱴᱤ ᱦᱚᱫᱚ ᱦᱩᱭᱱᱟ, ᱱᱚᱜᱼᱚᱭ ᱫᱤᱯᱤᱞ ᱠᱟᱜᱼᱟ᱾ ᱱᱩᱠᱩ ᱠᱚᱫᱚ ᱮᱠᱫᱚᱢ ᱛᱟᱹᱯᱤᱥ ᱠᱚᱲᱟ ᱠᱟᱱᱟ ᱠᱚ, ᱢᱤᱫᱴᱮᱡ ᱦᱚᱸ ᱠᱚᱢ ᱵᱟᱹᱱᱩᱜ ᱠᱚᱣᱟ᱾ ᱧᱮᱞ ᱯᱮ, ᱱᱚᱜᱼᱚᱭ ᱢᱤᱫ ᱰᱮᱠᱪᱤ ᱯᱮᱨᱮᱡ ᱮᱱᱟ, ᱚᱠᱟ ᱞᱮᱠᱟ ᱪᱚ ᱡᱚᱢ ᱦᱩᱭᱩᱜᱼᱟ ᱱᱟᱦᱟᱜ᱾ ᱟᱯᱮ ᱦᱚᱸᱯᱮ ᱦᱤᱡᱩᱜ ᱠᱷᱟᱡ ᱫᱚ ᱥᱟᱨᱮᱡ ᱯᱮᱭᱟᱞᱮ ᱛᱷᱚᱲᱟ ᱛᱷᱩᱲᱤ᱾ ᱚᱸᱰᱮ ᱛᱩᱭᱩ ᱡᱤᱞ ᱫᱚ ᱱᱚᱜᱼᱚ ᱱᱚᱸᱰᱮ ᱤᱥᱤᱱᱚᱜ ᱠᱟᱱᱟ ᱱᱤᱛᱚᱜ ᱫᱚ᱾ ᱚᱸᱰᱮ ᱢᱤᱫ ᱵᱟᱹᱞᱴᱤᱱ ᱟᱨ ᱱᱚᱜᱼᱚ ᱱᱚᱸᱰᱮ ᱤᱭᱟᱹ ᱨᱮ ᱪᱚᱸᱫᱟ ᱜᱮ ᱢᱮᱱᱟᱜᱼᱟ, ᱟᱹᱣᱨᱤᱭᱟᱜᱼᱟ᱾ ᱟᱪᱪᱷᱟ, ᱤᱥᱤᱱ ᱠᱟᱛᱮ ᱟᱨᱦᱚᱸ ᱧᱮᱞ ᱦᱚᱪᱚ ᱯᱮᱭᱟ᱾ ᱱᱩᱠᱩ ᱱᱚᱛᱮ ᱠᱷᱚᱡ ᱟᱭᱢᱟ ᱰᱷᱮᱨ ᱦᱚᱲ ᱡᱚᱡᱚᱢ ᱠᱚ ᱦᱤᱡᱩᱜ ᱠᱟᱱᱟ, ᱩᱱᱠᱩ ᱱᱚᱛᱮ ᱠᱷᱚᱡ᱾ ᱟᱨ ᱦᱟᱺᱰᱤ ᱠᱚᱫᱚ ᱟᱹᱣᱨᱤ ᱞᱮ ᱟᱹᱜᱩᱭᱟ, ᱤᱥᱤᱱ ᱥᱟᱹᱛ ᱠᱟᱛᱮ ᱞᱮ ᱦᱤᱡᱩᱜᱼᱟ᱾ ᱟᱨ ᱚᱸᱰᱮ ᱤᱧ ᱛᱮᱫ ᱫᱚ ᱚᱱᱮ ᱨᱟᱯᱟᱜ ᱮᱫ ᱛᱟᱞᱮᱭᱟ, ᱱᱩᱭ ᱟᱹᱰᱤ ᱛᱟᱹᱯᱤᱥ ᱠᱚᱲᱟ᱾ ᱱᱚᱜᱼᱚᱭ ᱤᱥᱤᱱ ᱥᱟᱹᱛ ᱠᱟᱛᱮ ᱱᱚᱜᱼᱚᱭ ᱦᱟᱺᱰᱤ ᱠᱚᱞᱮ ᱥᱩᱨ ᱠᱟᱣᱱᱟ᱾ ᱱᱚᱜᱼᱚ ᱱᱚᱝᱠᱟ ᱠᱚ ᱪᱟᱠᱷᱱᱟᱭ ᱫᱟᱠᱚ, ᱡᱚᱢ ᱫᱟᱠᱚ ᱛᱩᱭᱩ ᱡᱤᱞ᱾ ᱟᱹᱰᱤ ᱛᱮᱫ ᱢᱚᱡᱽ᱾ ᱟᱨᱦᱚᱸ ᱦᱟᱱᱮ ᱵᱟᱝ ᱥᱟᱹᱛ ᱠᱟᱱᱟ᱾ ᱛᱮᱦᱮᱧ ᱫᱚ ᱱᱤᱱᱟᱹᱜ ᱦᱟᱹᱵᱤᱡ ᱜᱤᱧ ᱧᱮᱞ ᱦᱚᱪᱚᱭᱮᱫ ᱵᱚᱱᱟ᱾ ᱟᱨᱦᱚᱸ ᱠᱚᱢ ᱞᱟᱹᱭ ᱯᱮ, ᱠᱚᱢᱮᱱᱴ ᱯᱮ, ᱥᱮᱭᱟᱨ ᱯᱮ, ᱞᱟᱭᱤᱠ ᱯᱮ᱾ ᱪᱮᱫ ᱞᱮᱠᱟᱱ ᱵᱷᱤᱰᱤᱭᱳ ᱯᱮ ᱠᱷᱚᱡᱚᱜᱼᱟ, ᱚᱱᱠᱟ ᱜᱮ ᱱᱚᱣᱟ ᱵᱩᱨᱩ ᱫᱤᱥᱚᱢ ᱨᱮᱭᱟᱜ ᱧᱮᱞ ᱦᱚᱪᱚ ᱵᱚᱱᱟ᱾ ᱢᱟ ᱛᱚᱵᱮ ᱛᱮᱦᱮᱧ ᱫᱚ ᱱᱚᱰᱮ ᱜᱮ ᱢᱩᱪᱟᱹᱫ ᱮᱫ ᱛᱟᱵᱚᱱᱟ᱾ ᱵᱟᱭ᱾